ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱱᱤᱛᱚᱜ ᱤᱧ ᱢᱤᱱᱟᱹᱧᱟ ᱜᱟᱢᱪᱷᱟ ᱱᱟᱞᱟ, ᱚᱠᱟ ᱫᱚ ᱵᱷᱮᱴᱟᱛᱚᱞᱟ ᱯᱚᱧᱪᱟᱭᱮᱛ ᱨᱮ ᱢᱮᱱᱟᱜᱼᱟ, ᱢᱚᱦᱮᱥᱯᱩᱨ ᱛᱷᱟᱱᱟ ᱟᱨ ᱯᱟᱹᱠᱩᱲ ᱡᱮᱞᱟ ᱨᱮ᱾ ᱟᱨ ᱱᱚᱸᱰᱮ ᱜᱮ ᱚᱠᱟ ᱫᱚ ᱜᱟᱞᱢᱟᱨᱟᱣ ᱪᱟᱞᱟᱜ ᱠᱟᱱᱟ, ᱥᱤ ᱳ ᱥᱟᱦᱮᱵᱽ ᱦᱚᱸᱭ ᱦᱮᱡ ᱟᱠᱟᱱᱟ ᱟᱨ ᱱᱚᱣᱟ ᱟᱰᱮᱯᱟᱥᱮ ᱨᱮᱱ ᱦᱚᱲ ᱟᱨ ᱥᱟᱶᱛᱮ ᱟᱭᱢᱟ ᱜᱮ ᱱᱚᱝᱠᱟ ᱞᱮᱠᱷᱟ ᱡᱚᱠᱷᱟ ᱦᱚᱲ ᱠᱚ ᱦᱮᱡ ᱟᱠᱟᱱᱟ᱾ ᱟᱨ ᱚᱸᱰᱮ ᱜᱮ ᱤᱧ ᱪᱟᱞᱟᱜ ᱠᱟᱱᱟ ᱟᱨ ᱚᱱᱟ ᱪᱮᱫ ᱠᱚ ᱜᱟᱞᱢᱟᱨᱟᱣ ᱮᱫᱟ᱾ ᱟᱨ ᱱᱩᱠᱩᱣᱟᱜ ᱢᱮᱱ ᱡᱚᱝ ᱠᱟᱱᱟ ᱡᱮ ᱱᱚᱸᱰᱮ ᱚᱠᱟ ᱱᱚᱣᱟ ᱢᱮᱞᱟ, ᱩᱨᱥ ᱢᱮᱞᱟ ᱵᱚᱱᱫ ᱞᱟᱹᱜᱤᱫ ᱱᱚᱣᱟ ᱟᱰᱮᱯᱟᱥᱮ ᱨᱮᱱ ᱟᱨ ᱡᱚᱛᱚ ᱢᱟᱺᱡᱷᱤ ᱵᱟᱵᱟ ᱱᱚᱸᱰᱮ ᱠᱚ ᱡᱟᱨᱣᱟ ᱟᱠᱟᱱ, ᱩᱱᱠᱩ ᱠᱚ ᱢᱮᱱᱮᱫ ᱠᱟᱱᱟ᱾ ᱟᱨ ᱱᱚᱸᱰᱮ ᱪᱮᱫ ᱠᱚ ᱜᱟᱞᱢᱟᱨᱟᱣ ᱮᱫᱟ, ᱤᱧ ᱚᱸᱰᱮ ᱪᱟᱞᱟᱣ ᱠᱟᱛᱮ ᱤᱧ ᱧᱮᱞ ᱦᱚᱪᱚ ᱯᱮᱭᱟ᱾ DC, SP, DSP ᱴᱷᱮᱡ ᱥᱮ ᱥᱤ ᱳ ᱴᱷᱮᱡ, SDO ᱴᱷᱮᱡ ᱦᱚᱸ ᱥᱮ ᱥᱤ ᱳ ᱴᱷᱮᱡ ᱦᱚᱸ ᱥᱮ ᱦᱟᱸᱰᱮ ᱛᱷᱟᱱᱟ ᱯᱨᱚᱵᱷᱟᱨᱤ ᱨᱮᱦᱚᱸ, ᱡᱟᱦᱟᱸ ᱴᱷᱮᱡ DSP ᱴᱷᱮᱡ ᱦᱚᱸ, ᱡᱚᱛᱚ ᱴᱷᱮᱡ ᱞᱮ ᱮᱢ ᱯᱩᱨᱟᱹᱣ ᱠᱮᱫᱟ ᱠᱟᱜᱚᱡᱽ ᱯᱚᱛᱨᱚ᱾ ᱟᱨ ᱠᱟᱜᱚᱡᱽ ᱯᱚᱛᱨᱚ ᱮᱢ ᱠᱟᱛᱮ ᱛᱚ ᱰᱤᱥᱤᱡᱚᱱ ᱟᱞᱮ ᱫᱚᱞᱮ ᱢᱮᱱ ᱠᱮᱫᱟ ᱵᱟᱞᱮ ᱦᱩᱭ ᱦᱚᱪᱚᱭᱟ ᱢᱮᱞᱟ᱾ ᱢᱮᱞᱟ ᱦᱩᱭᱩᱜ ᱠᱟᱱ ᱠᱷᱟᱹᱛᱤᱨ ᱛᱮᱜᱮ ᱱᱚᱣᱟ ᱵᱟᱹᱭ ᱵᱟᱹᱭ ᱛᱮ ᱫᱷᱤᱨᱮ ᱫᱷᱤᱨᱮ ᱛᱮ ᱞᱟᱦᱟᱛᱮ ᱯᱩᱡᱟᱹ ᱥᱛᱷᱟᱱ ᱟᱯᱱᱟᱨᱟᱜ ᱛᱟᱦᱮᱸ ᱠᱟᱱᱟ, ᱟᱯᱱᱟᱨᱟᱜ ᱛᱟᱦᱮᱸ ᱠᱟᱛᱮ ᱯᱷᱤᱨ ᱵᱟᱹᱭ ᱵᱟᱹᱭ ᱛᱮ ᱱᱤᱱ ᱢᱟᱨᱟᱝ ᱠᱚ ᱰᱷᱩᱭ ᱠᱮᱫᱟ᱾ ᱰᱷᱩᱭ ᱠᱷᱚᱡ ᱟᱨᱦᱚᱸ ᱠᱚ ᱞᱟᱹᱴᱩ ᱧᱚᱜ ᱠᱮᱫᱟ, ᱞᱟᱹᱴᱩ ᱧᱚᱜ ᱠᱟᱛᱮ ᱟᱨᱦᱚᱸ ᱱᱚᱰᱮ ᱱᱤᱛᱚᱜ ᱯᱷᱤᱨ ᱠᱚᱵᱚᱨ ᱥᱛᱷᱟᱱ ᱠᱚ ᱵᱮᱱᱟᱣ ᱠᱮᱫᱟ, ᱠᱚᱵᱚᱨ ᱥᱛᱷᱟᱱ ᱠᱷᱚᱡ ᱯᱷᱤᱨ ᱢᱚᱥᱡᱤᱫ ᱠᱚ ᱵᱮᱱᱟᱣ ᱠᱮᱫᱟ᱾ ᱢᱤᱫᱴᱮᱱ ᱱᱚᱣᱟ ᱜᱟᱞᱟᱛ ᱥᱤᱥᱴᱮᱢ ᱠᱚ ᱪᱟᱞᱟᱜ ᱠᱟᱱᱟ᱾ ᱯᱷᱤᱨ ᱢᱚᱥᱡᱤᱫ ᱠᱷᱚᱡ ᱯᱷᱤᱨ ᱟᱨᱦᱚᱸ ᱠᱚ ᱚᱲᱟᱜ ᱮᱫᱟ᱾ ᱛᱚ ᱱᱚᱣᱟ ᱤᱭᱟᱹᱛᱮ ᱟᱞᱮᱭᱟᱜ ᱢᱚᱱᱮ ᱞᱚᱞᱚᱭᱮᱱᱟ, ᱱᱚᱣᱟ ᱫᱚ ᱴᱷᱤᱠ ᱵᱟᱝ ᱦᱩᱭᱩᱜ ᱠᱟᱱᱟ᱾ ᱫᱮᱞᱟ ᱵᱚᱱ ᱜᱟᱯᱟᱞᱢᱟᱨᱟᱣ ᱞᱮᱜᱮ ᱪᱮᱫ ᱦᱟᱞᱟᱛ ᱦᱩᱭᱩᱜ ᱠᱟᱱᱟ᱾ ᱟᱫᱚ ᱦᱚᱸᱜᱼᱚ ᱱᱚᱣᱟ ᱠᱚ ᱵᱤᱥᱚᱭ ᱨᱮᱭᱟᱜ ᱠᱟᱱᱟ᱾ ᱟᱨ ᱦᱚᱸ ᱮᱱᱛᱮᱫ ᱡᱚᱛᱚ ᱦᱚᱲ ᱛᱮᱵᱚᱱ ᱞᱟᱹᱭᱟ ᱤᱧ ᱯᱨᱚᱛᱷᱚᱢ ᱫᱚ᱾ ᱱᱚᱰᱮ ᱟᱞᱮ ᱞᱮ ᱚᱠᱟ ᱞᱮ ᱜᱟᱯᱟᱞ ᱢᱟᱨᱟᱣ ᱠᱮᱫ, ᱚᱱᱟ ᱫᱚ ᱟᱭᱢᱟ ᱜᱨᱟᱢ ᱥᱚᱵᱷᱟ ᱨᱮᱭᱟᱜ ᱥᱚᱝᱭᱩᱠᱛ ᱜᱨᱟᱢ ᱥᱚᱵᱷᱟ ᱞᱮᱠᱟ ᱛᱮᱞᱮ ᱫᱩᱲᱩᱵ ᱞᱮᱱᱟ᱾ ᱵᱮᱴᱟᱛᱚᱞᱟ ᱯᱚᱧᱪᱟᱭᱮᱛ ᱟᱨ ᱥᱚᱦᱚᱨ ᱜᱨᱟᱢ ᱯᱚᱧᱪᱟᱭᱮᱛ ᱟᱨ ᱟᱰᱮ ᱯᱟᱥᱮ ᱛᱤᱱᱟᱹᱜ ᱟᱞᱮ ᱯᱩᱨᱟᱹ ᱠᱟᱹᱢᱤ ᱟᱞᱮᱭᱟᱜ ᱥᱚᱢᱟᱡᱽ ᱨᱮᱱ ᱦᱚᱲ, ᱱᱚᱣᱟ ᱫᱚ ᱥᱟᱢᱟᱡᱤᱠ ᱢᱟᱢᱞᱟ ᱞᱮᱠᱟ ᱛᱮᱞᱮ ᱟᱹᱜᱩ ᱠᱮᱫᱟ ᱟᱨ ᱥᱚᱢᱟᱡᱽ ᱞᱮᱠᱟ ᱛᱮᱜᱮᱞᱮ ᱫᱩᱲᱩᱵ ᱮᱱᱟ ᱱᱚᱰᱮ ᱛᱮᱦᱮᱧᱟᱜ ᱜᱨᱟᱢ ᱥᱚᱵᱷᱟ ᱨᱮ᱾ ᱟᱨ ᱵᱟᱨᱭᱟ ᱯᱚᱧᱪᱟᱭᱮᱛ ᱢᱚᱴᱟᱢᱩᱴᱤ ᱫᱚ ᱧᱮᱞ ᱞᱮᱠᱷᱟᱡ ᱥᱚᱦᱚᱨ ᱜᱨᱟᱢ ᱟᱨ ᱵᱮᱴᱟᱴᱚᱞᱟ ᱟᱨ ᱯᱷᱟᱨᱟᱠ ᱨᱮᱱ ᱦᱚᱸᱠᱚ ᱥᱮᱴᱮᱨ ᱮᱱᱟ᱾ ᱟᱨ ᱱᱚᱰᱮ ᱫᱚ ᱟᱞᱮᱭᱟᱜ ᱥᱚᱢᱟᱡᱽ ᱞᱮᱠᱟᱛᱮ ᱛᱮᱦᱮᱧᱟᱜ ᱜᱟᱯᱟᱞᱢᱟᱨᱟᱣ ᱫᱚ ᱥᱚᱝᱭᱩᱠᱛ ᱜᱨᱟᱢ ᱥᱚᱵᱷᱟ ᱨᱮ ᱱᱚᱣᱟ ᱯᱨᱚᱥᱛᱟᱵ ᱞᱮ ᱯᱟᱨᱤᱛ ᱠᱮᱫᱟ᱾ ᱟᱞᱮ ᱥᱚᱝᱠᱚᱞᱯ ᱞᱮ ᱦᱟᱛᱟᱣ ᱠᱮᱫᱟ ᱡᱮ ᱚᱠᱟ ᱱᱮᱥᱟᱜ ᱢᱮᱞᱟ ᱠᱟᱱ, ᱱᱚᱣᱟ ᱫᱚ ᱱᱮᱥ ᱠᱷᱚᱡ ᱵᱚᱞᱮ ᱢᱮᱞᱟ ᱫᱚ ᱵᱟᱞᱮ ᱦᱩᱭ ᱦᱚᱪᱚᱣᱟᱜᱼᱟ, ᱵᱚᱞᱮ ᱵᱚᱱᱫ, ᱱᱚᱣᱟ ᱠᱚ ᱜᱚᱴᱟ ᱠᱮᱫ ᱛᱟᱞᱮᱭᱟ, ᱜᱚᱴᱟ ᱠᱮᱫᱟᱞᱮ ᱱᱚᱣᱟ ᱡᱚᱛᱚ ᱦᱚᱲ ᱛᱮ᱾ ᱟᱨ ᱯᱨᱚᱥᱟᱥᱚᱱ ᱦᱚᱸ ᱱᱤᱭᱟᱹ ᱜᱮ ᱟᱞᱮᱭᱟᱜ ᱛᱮᱦᱮᱧᱟᱜ ᱜᱟᱯᱟᱞᱢᱟᱨᱟᱣ ᱨᱮᱭᱟᱜ ᱯᱨᱚᱥᱛᱟᱵ ᱥᱮ ᱚᱠᱟ ᱥᱚᱝᱠᱚᱞᱯ ᱞᱮ ᱟᱹᱜᱩ ᱠᱮᱫ, ᱱᱚᱣᱟ ᱜᱮ ᱞᱮ ᱵᱟᱰᱟᱭ ᱦᱚᱪᱚᱭᱮᱫᱮᱭᱟ ᱡᱮ ᱱᱮᱥ ᱫᱚ ᱱᱚᱣᱟ ᱞᱮ ᱜᱚᱴᱟ ᱠᱮᱫᱟ ᱥᱮ ᱡᱚᱛᱚᱣᱟᱜ ᱱᱤᱨᱱᱚᱭ ᱱᱚᱣᱟ ᱜᱮ ᱦᱩᱭᱮᱱ ᱛᱟᱞᱮᱭᱟ, ᱱᱮᱥ ᱠᱷᱚᱱ ᱢᱮᱞᱟ ᱫᱚ ᱵᱟᱝ᱾ ᱟᱨ ᱡᱩᱫᱤ ᱟᱞᱮᱭᱟᱜ ᱮᱨᱤᱭᱟ ᱨᱮ ᱱᱚᱣᱟ ᱢᱮᱞᱟ ᱫᱚ ᱟᱞᱮ ᱜᱮ ᱵᱟᱞᱮ ᱨᱟᱹᱡᱤᱜ ᱠᱟᱱᱟ, ᱛᱚ ᱪᱤᱠᱟᱹᱛᱮ ᱦᱩᱭ ᱫᱟᱲᱮᱭᱟᱜᱼᱟ? ᱟᱫᱚ ᱯᱨᱚᱥᱟᱥᱚᱱ ᱴᱷᱮᱱ ᱱᱤᱭᱟᱹ ᱜᱮ ᱱᱮᱦᱚᱨ, ᱢᱚᱡᱽ ᱛᱮᱞᱮ ᱱᱮᱦᱚᱨᱚᱜ ᱠᱟᱱᱟ ᱥᱮ ᱢᱚᱡᱽ ᱛᱮ ᱟᱨᱫᱟᱥ ᱱᱤᱭᱟᱹ ᱜᱮᱞᱮ ᱮᱢᱟᱣᱟᱭ ᱠᱟᱱᱟ ᱡᱮ ᱠᱳᱚᱯᱟᱨᱮᱴ ᱢᱟᱭ ᱡᱮ ᱟᱞᱮ ᱱᱚᱰᱮᱱ ᱞᱳᱠᱟᱞ ᱨᱮᱱ ᱦᱚᱲ ᱡᱩᱫᱤ ᱵᱟᱞᱮ ᱠᱷᱚᱡᱚᱜ ᱠᱟᱱ ᱠᱷᱟᱡ ᱫᱚ ᱢᱮᱞᱟ ᱨᱮ ᱡᱟᱦᱟᱱ ᱡᱚᱵᱚᱨᱡᱚᱥᱛᱤ ᱨᱮᱭᱟᱜ ᱫᱟᱵᱟᱣ ᱫᱚ ᱵᱟᱠᱚ ᱮᱢ ᱢᱟ᱾ ᱟᱨ ᱵᱟᱝᱠᱷᱟᱱ ᱫᱚ ᱟᱞᱮ ᱦᱚᱸ ᱮᱱᱛᱮᱫ ᱞᱮ ᱧᱮᱞᱟ ᱱᱚᱣᱟ ᱫᱚ ᱚᱠᱟ ᱞᱮᱠᱟᱛᱮ ᱤᱭᱟᱹᱭ ᱦᱩᱭᱩᱜᱼᱟ᱾ ᱛᱚ ᱱᱤᱭᱟᱹ ᱞᱮ ᱜᱚᱴᱟᱣ ᱠᱟᱫᱟ ᱱᱤᱱᱟᱹᱜ ᱫᱷᱟᱹᱨᱤᱡ ᱫᱚ᱾ ᱱᱚᱝᱠᱟ ᱜᱮ ᱛᱷᱚ? ᱟᱨ ᱵᱟᱫ ᱵᱟᱹᱠᱤ ᱫᱚ ᱯᱨᱚᱥᱟᱥᱚᱱ ᱥᱮᱱ ᱠᱷᱚᱱ ᱞᱮ ᱟᱸᱡᱚᱢᱟ, ᱤᱱᱟᱹ ᱵᱟᱫ ᱜᱮᱵᱚᱱ ᱜᱟᱯᱟᱞᱢᱟᱨᱟᱣ ᱵᱚᱱ ᱞᱟᱦᱟᱭᱟ᱾ ये लोग जो दो पंचायत बेटाटोला और सर ग्राम के जो ये लोग संयुक्त बैठक किए, इन लोग का कहना है कि ये मेला इस बार नहीं होने देंगे, ये अपना प्रस्ताव में पारित किया है। ये इन लोग का, ये अभी जो बोले संथाली में, फाइनल कंक्लूजन यही होगा। फाइनल जो इसका कंक्लूजन, इसलिए मतलब मेला का विरोध कर रहे हैं। नहीं तो जो पूजा जिससे कुछ करने आए। नहीं, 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 प्रस्ताव उनको लिखित नहीं दिया। नहीं, अभी जो पूजा पे भी फिर ᱢᱟᱡᱟᱨ ᱠᱚ ᱟᱵᱚᱣᱟᱜ ᱠᱟᱱᱟ, ᱡᱟᱦᱟᱸᱭ ᱜᱮ ᱵᱮᱱᱟᱣ ᱠᱟᱜ ᱪᱷᱳᱲᱳ, ᱟᱹᱠᱷᱤᱨ ᱱᱚᱰᱮᱱ ᱠᱚ ᱦᱚᱲᱟᱜ ᱟᱥᱛᱷᱟᱭᱤ ᱵᱮᱵᱚᱥᱛᱷᱟ ᱡᱟᱢᱤᱱ ᱠᱟᱱᱟ᱾ ᱢᱟᱹᱞᱤᱠ ᱫᱚ ᱱᱩᱠᱩ ᱜᱮ ᱛᱚ ᱨᱚ᱾ ᱦᱮᱸ? ᱵᱚᱞᱮ ᱵᱮᱱᱟᱣ ᱠᱮᱫᱟᱭ, ᱵᱤᱫᱷᱟᱭᱚᱠ ᱵᱮᱱᱟᱣ ᱠᱮᱫᱟ, ᱵᱚᱞᱮ ᱵᱤᱫᱮᱥ ᱨᱮᱱ ᱞᱟᱹᱜᱤᱫ ᱥᱮ ᱱᱚᱰᱮᱱ ᱠᱚ ᱞᱟᱹᱜᱤᱫ? ᱦᱮᱸ? ᱟᱪᱪᱷᱟ, ᱵᱤᱫᱷᱟᱭᱚᱠ ᱯᱷᱚᱸᱰ ᱠᱷᱚᱡ ᱵᱮᱱᱟᱣ ᱮᱱᱟ, ᱡᱚᱛᱚ ᱦᱚᱲ ᱞᱟᱹᱜᱤᱫ ᱵᱮᱱᱟᱣ, ᱥᱮ ᱩᱱᱠᱩ ᱞᱟᱹᱜᱤᱫ, ᱵᱟᱨᱦᱮ ᱨᱮᱱ ᱞᱟᱹᱜᱤᱫ ᱵᱮᱱᱟᱣ ᱠᱮᱫᱟ ᱚᱸᱰᱮ? ᱟᱨ ᱛᱚᱵᱮ ᱢᱟᱹᱞᱤᱠ ᱫᱚ ᱚᱠᱚᱭ ᱦᱩᱭᱩᱜᱼᱟ ᱱᱚᱣᱟ ᱨᱮᱱ? ᱩᱱᱠᱩ ᱠᱚ ᱦᱩᱭᱩᱜᱼᱟ ᱥᱮ ᱟᱵᱚ ᱦᱩᱭᱩᱜᱼᱟ? ᱟᱨ ᱛᱚᱵᱮ? ᱚᱱᱟ ᱚᱲᱟᱜ ᱠᱷᱚᱱᱟᱜ ᱦᱚᱸᱠᱚ ᱚᱪᱚᱜᱟ᱾ ᱟᱞᱮ ᱫᱚ ᱵᱟᱞᱮ ᱚᱪᱚᱜᱟ᱾ ᱵᱟᱠᱚ ᱪᱟᱞᱟᱣ ᱫᱟᱲᱮᱭᱟᱜ ᱠᱟᱱᱟ, ᱜᱟᱹᱭ ᱵᱟᱠᱚ ᱤᱫᱤ ᱫᱟᱲᱮᱭᱟᱠᱚ ᱠᱟᱱᱟ, ᱚᱸᱰᱮ ᱟᱵᱚ ᱠᱚ ᱠᱟᱵᱽᱡᱟ ᱠᱮᱫ ᱛᱟᱵᱚᱱᱟ, ᱩᱱᱠᱩᱣᱟᱜ ᱡᱟᱱ ᱥᱚᱝᱠᱷᱟ ᱡᱟᱫᱟᱭᱮᱱᱟ᱾ ᱟᱨ ᱛᱤᱨᱮ ᱟᱵᱚᱨᱮᱱ ᱦᱮᱢᱚᱱᱛ ᱥᱚᱨᱮᱱ ᱦᱚᱸ ᱩᱱᱠᱩ ᱜᱮ ᱥᱟᱯᱳᱨᱴ ᱠᱚ ᱠᱟᱱᱟ᱾ ᱟᱫᱚ ᱱᱚᱜᱼᱚ ᱱᱚᱝᱠᱟᱱᱟᱜ ᱫᱩᱨᱫᱚᱥᱟ ᱦᱩᱭᱩᱜ ᱛᱟᱵᱚᱱᱟ, ᱚᱱᱟ ᱤᱭᱟᱹᱛᱮ ᱟᱵᱚ ᱵᱚᱱ ᱦᱮᱡ ᱟᱠᱟᱱᱟ, ᱢᱚᱡᱽ ᱛᱮᱵᱚᱱ ᱱᱤᱨᱱᱚᱭᱟ, ᱵᱩᱡᱷᱟᱹᱣ? पॉलिटिकल नहीं है सर जी, रियली है। अरे भैया, यहाँ हम लोग पॉलिटिकल ये पॉलिटिकल आधार से हम लोग को नहीं चलेंगे, नॉन पॉलिटिकल आधार से हम लोग पॉलिटिकल भाषा नहीं देंगे। ᱪᱮᱫᱟᱜ ᱵᱟᱭ ᱡᱤᱜᱽᱜᱟᱹᱥ ᱞᱮᱫ ᱠᱚᱣᱟ? ये कौन सा बात होता है? ᱦᱮᱸ, ᱟᱭᱢᱟ ᱵᱚᱱ ᱨᱚᱲ ᱵᱟᱲᱟ ᱠᱮᱫᱟ, ᱟᱫᱚ ᱚᱱᱠᱟ ᱨᱚᱲ ᱠᱷᱟᱡ ᱵᱟᱝ ᱢᱩᱪᱟᱹᱫᱚᱜ ᱛᱟᱵᱚᱱᱟ᱾ ᱛᱚ ᱢᱩᱪᱟᱹᱫ ᱥᱮᱫ ᱵᱚᱱ ᱤᱫᱤᱭᱟ᱾ ᱱᱚᱣᱟ ᱫᱚ ᱢᱚᱱᱫᱤᱨ ᱠᱟᱱᱟ ᱥᱮ ᱢᱚᱥᱡᱤᱫ ᱠᱟᱱᱟ? ᱢᱟᱥᱮ ᱞᱟᱹᱭ ᱛᱟᱵᱚᱱ ᱯᱮ᱾ ᱢᱚᱱᱫᱤᱨ ᱠᱟᱱᱟ᱾ ᱢᱚᱥᱡᱤᱫ ᱨᱮ ᱧᱮᱞᱚᱜ ᱠᱟᱱᱟ, ᱟᱵᱚᱣᱟᱜ ᱯᱟᱨᱚᱢᱯᱚᱨᱤᱠ ᱠᱟᱞᱛᱮ ᱯᱩᱡᱟᱹ ᱫᱚ ᱢᱮᱱᱫᱟ ᱟᱵᱚ ᱵᱚᱱ ᱯᱩᱡᱟᱹ ᱫᱟᱲᱮᱭᱟᱜᱼᱟ, ᱯᱷᱤᱨ ᱢᱚᱥᱡᱤᱫ ᱨᱮᱵᱚᱱ ᱯᱩᱡᱟᱹᱭᱟ? ᱢᱚᱥᱡᱤᱫ ᱨᱮᱭᱟᱜ ᱰᱷᱟᱠᱟ ᱚᱪᱚᱜ ᱡᱟᱹᱨᱩᱲ ᱠᱟᱱᱟ᱾ ᱚᱪᱚᱜ ᱡᱟᱹᱨᱩᱲ ᱠᱟᱱᱟ᱾ ᱛᱤᱦᱤᱧ ᱱᱚᱣᱟ ᱞᱤᱠᱷᱤᱛ ᱨᱮ ᱚᱞᱚᱜᱼᱟ, ᱵᱚᱞᱮ ᱢᱚᱥᱡᱤᱫ ᱨᱮᱭᱟᱜ ᱰᱷᱟᱠᱟ ᱛᱤᱦᱤᱧ ᱵᱟᱝ ᱚᱪᱚᱜᱚᱜ ᱨᱮᱦᱚᱸ ᱜᱟᱯᱟ ᱫᱚ ᱚᱪᱚᱜ ᱡᱟᱹᱨᱩᱲ ᱠᱟᱱᱟ᱾ ᱱᱤᱭᱟᱹ ᱠᱟᱛᱷᱟ᱾ ᱟᱨ ᱢᱤᱫᱴᱮᱡ ᱠᱟᱛᱷᱟ ᱟᱸᱡᱚᱢ ᱛᱟᱵᱚᱱ ᱯᱮ᱾ ᱛᱮᱦᱮᱧ ᱟᱹᱰᱤ ᱟᱹᱰᱤ ᱦᱚᱲ ᱵᱚᱱ ᱡᱟᱨᱣᱟ ᱟᱠᱟᱱᱟ, ᱟᱹᱰᱤ ᱥᱟᱺᱜᱤᱧ ᱥᱟᱺᱜᱤᱧ ᱠᱷᱚᱱ ᱢᱤᱫᱴᱮᱱ ᱢᱚᱠᱥᱚᱫ ᱢᱮᱱ ᱠᱟᱛᱮ ᱵᱚᱱ ᱦᱮᱡ ᱟᱠᱟᱱᱟ᱾ ᱢᱤᱫᱴᱮᱱ ᱦᱩᱫᱤᱥ ᱟᱹᱜᱩ ᱠᱟᱫᱟ ᱵᱚᱱ, ᱟᱞᱮ ᱞᱮ ᱪᱟᱞᱟᱣ ᱞᱮᱱᱠᱷᱟᱱ ᱱᱚᱣᱟ ᱥᱮ ᱦᱟᱱᱟ ᱞᱮ ᱱᱤᱨᱱᱚᱭᱟ᱾ ᱟᱫᱚ ᱛᱤᱦᱤᱧ ᱵᱚᱱ ᱡᱟᱨᱣᱟ ᱟᱠᱟᱱᱟ, ᱚᱠᱚᱭᱴᱟᱜ ᱱᱚᱰᱮ ᱯᱨᱚᱫᱷᱟᱱ ᱠᱟᱱᱟᱭ, ᱱᱩᱭ ᱟᱫᱷᱭᱟᱠᱛᱟ ᱨᱮ ᱟᱵᱚ ᱵᱚᱱ ᱜᱨᱟᱢ ᱥᱚᱵᱷᱟᱭᱟ ᱟᱨ ᱜᱨᱟᱢ ᱥᱚᱵᱷᱟ ᱨᱮ ᱱᱤᱭᱟᱹ ᱵᱚᱱ ᱱᱤᱨᱱᱚᱭᱟ ᱡᱮ ᱱᱚᱰᱮ ᱫᱚ ᱟᱣᱮᱫ ᱛᱟᱹᱨᱤᱠᱟ ᱞᱮᱠᱟᱛᱮ ᱪᱮᱫ ᱠᱚ ᱵᱮᱱᱟᱣ ᱠᱟᱫᱟ? ᱢᱚᱥᱡᱤᱫ ᱠᱚ ᱵᱮᱱᱟᱣ ᱠᱟᱫᱟ᱾ ᱱᱚᱣᱟ ᱫᱚ ᱟᱞᱮᱭᱟᱜ ᱜᱨᱟᱢ ᱥᱚᱵᱷᱟ ᱨᱮᱞᱮ ᱯᱟᱨᱤᱛᱟ᱾ ᱛᱤᱦᱤᱧ ᱵᱟᱝ ᱚᱠᱟ ᱦᱤᱞᱳᱜ ᱱᱩᱭ ᱥᱤ ᱳ ᱥᱟᱦᱮᱵ ᱵᱚᱱ ᱮᱢᱟᱭᱟ, ᱜᱨᱟᱢ ᱥᱚᱵᱷᱟ ᱠᱟᱛᱮ ᱱᱚᱣᱟ ᱫᱚ ᱟᱣᱮᱫ ᱠᱟᱛᱮ ᱵᱮᱱᱟᱣ ᱠᱟᱱᱟ, ᱱᱚᱣᱟ ᱚᱪᱚᱜ ᱢᱮ᱾ ᱟᱸᱡᱚᱢ ᱟᱯᱮ, ᱛᱤᱦᱤᱧ ᱟᱞᱮ ᱵᱳᱨᱤᱭᱳ ᱵᱟᱡᱟᱨ ᱰᱟᱠ ᱵᱟᱝᱞᱟ ᱨᱮ ᱥᱟᱞᱟ ᱩᱱᱠᱩ ᱨᱟᱢᱱᱚᱢᱤ ᱡᱚᱠᱷᱚᱱ ᱡᱷᱟᱹᱱᱰᱤ ᱠᱚ ᱵᱤᱨᱮᱫ ᱠᱟᱱ ᱛᱟᱦᱮᱱᱟ, ᱱᱩᱭ ᱢᱟᱹᱡᱷᱤ ᱦᱟᱲᱟᱢ ᱢᱮᱱᱟᱭᱟ, ᱱᱩᱭ ᱢᱩᱠᱷᱤᱭᱟᱹ ᱢᱮᱱᱟᱭᱟ, ᱥᱟᱛᱴᱤ ᱦᱚᱲ ᱛᱮᱞᱮ ᱨᱚᱠᱟᱣ ᱟᱠᱟᱫ ᱠᱚᱣᱟ, ᱚᱸᱰᱮ ᱡᱷᱟᱹᱱᱰᱤ ᱢᱤᱫᱴᱮᱱ ᱦᱚᱸ ᱵᱟᱠᱚ ᱵᱤᱫ ᱫᱟᱲᱮ ᱠᱟᱣᱫᱟ᱾ ᱛᱚᱵᱮ ᱚᱱᱠᱟ ᱜᱮ ᱠᱮᱴᱮᱡ ᱦᱩᱭᱩᱜ ᱛᱟᱵᱚᱱᱟ᱾ ᱯᱟᱨᱤᱛᱟ ᱚᱱᱟ᱾ ᱢᱤᱫᱴᱮᱱ ᱡᱷᱟᱹᱱᱰᱤ ᱦᱟᱹᱱᱤ ᱦᱟᱱᱠᱟᱭ ᱨᱚᱲ ᱫᱟ, ᱱᱩᱭ ᱱᱚᱝᱠᱟᱭ ᱨᱚᱲ ᱫᱟ, ᱡᱟᱦᱟᱸᱴᱟᱜ ᱜᱮ ᱛᱟᱹᱨᱤᱠᱟ ᱞᱮᱠᱟᱛᱮ ᱠᱚ ᱞᱟᱹᱲᱦᱟᱹᱭᱟ, ᱠᱟᱜᱚᱡᱽ ᱠᱚᱞᱚᱢ ᱛᱮᱠᱚ ᱞᱟᱹᱲᱦᱟᱹᱭᱟ᱾ ᱟᱵᱚ ᱚᱞ ᱠᱟᱛᱮ ᱛᱤᱦᱤᱧ ᱚᱱᱟ ᱟᱵᱚ ᱵᱚᱱ ᱯᱷᱚᱭᱥᱟᱞᱟ ᱟᱨ ᱱᱩᱭ ᱵᱚᱱ ᱮᱢᱟᱣᱟᱭᱟ᱾ ᱟᱢ ᱱᱩᱭ ᱵᱟᱥ ᱟᱡ ᱮᱥᱰᱤᱳ ᱮᱢᱟᱭᱟ ᱥᱮ ᱜᱮᱫ ᱠᱟᱛᱮ ᱨᱟᱹᱯᱩᱫᱟ, ᱟᱡ ᱮ ᱵᱟᱲᱟᱭᱟ᱾ ᱟᱨ ᱵᱟᱝᱠᱷᱟᱱ ᱫᱚ ᱞᱟᱥᱴ ᱨᱮ ᱟᱵᱚ ᱵᱚᱱ ᱵᱷᱤᱲᱚᱜᱼᱟ, ᱟᱵᱚ ᱵᱚᱱ ᱨᱟᱹᱯᱩᱫᱟ᱾ ᱚᱱᱟ ᱛᱟᱞᱟᱨᱮ ᱟᱨᱚ ᱚᱠᱚᱭ ᱪᱚ ᱵᱤᱨᱳᱫᱷ ᱮ ᱞᱟᱜᱟᱣ ᱠᱮᱫᱟ, ᱢᱟ ᱛᱟᱦᱮᱸ ᱦᱚᱪᱚ ᱜᱮ ᱱᱚᱣᱟ ᱢᱚᱥᱡᱤᱫ ᱫᱚ᱾ ᱚᱱᱟ ᱫᱚ ᱛᱟᱞᱟᱨᱮ ᱢᱮᱱᱟᱜᱼᱟ, ᱵᱤᱨᱳᱫᱷ ᱮ ᱞᱟᱜᱟᱣ ᱠᱮᱫᱟ, ᱛᱟᱦᱮᱸ ᱦᱚᱪᱚ ᱜᱮ ᱱᱚᱣᱟ ᱢᱚᱥᱡᱤᱫ ᱫᱚ, ᱡᱚᱛᱚ ᱦᱚᱲ ᱵᱚᱱ ᱞᱟᱹᱭ ᱠᱟᱱ᱾ ᱟᱞᱚᱯᱮ ᱵᱮᱨᱮᱫ ᱪᱟᱵᱟᱜ ᱛᱮ᱾ ᱱᱚᱰᱮᱧ ᱢᱮᱱᱫᱟ ᱤᱧ, ᱢᱤᱫᱴᱮᱱ ᱫᱷᱟᱨᱟ ᱦᱩᱭ ᱞᱮᱱ ᱠᱟᱱᱟ᱾ हमारा जमाबंदी नंबर इतना है, दाग नंबर इतना है, जमीन मेरा है। ये हमको पूछना चाहते हैं कुर्बान अंसारी के सर मोहम्मद अन मियाँ, क्या अधिकार है ताकि आवेदन लिख करके दिया? हमारा कहना, उसको पर्चा मंगवा देंगे, उसका पर्चा भी दिखेगा, तभी देखेंगे, मामला समाप्त कर देंगे। मेरा जमीन है, मालिक मुल्क बनेगा, ᱱᱚᱣᱟ ᱞᱮᱠᱟ ᱛᱮᱠᱚ ᱠᱚ ᱵᱟᱭ ᱧᱮᱞ ᱢᱮ᱾ ᱢᱟᱹᱞᱤᱠ ᱦᱟᱢ ᱦᱮ, ᱡᱟᱭᱜᱟ ᱨᱮ ᱟᱵᱚ ᱠᱟᱱᱟ ᱵᱚᱱ, ᱱᱩᱠᱩ ᱫᱤᱛᱤᱭᱚ ᱯᱚᱫ᱾ ᱟᱨ ᱠᱮᱥ ᱟᱠᱟᱫᱟ ᱩᱱᱠᱩ᱾ ᱟᱫᱚ ᱧᱮᱞ ᱢᱮ ᱟᱵᱚᱣᱟᱜ ᱛᱤᱱᱟᱹᱜ ᱢᱟᱨᱟᱝ, ᱟᱵᱚᱣᱟᱜ ᱱᱚᱰᱮ ᱥᱟᱱᱛᱟᱞ ᱯᱟᱨᱜᱟᱱᱟ ᱠᱟᱥᱴᱚᱢᱟᱨᱤ ᱞᱚ ᱵᱮᱵᱚᱥᱛᱷᱟ ᱵᱟᱲᱮ ᱥᱮ ᱯᱟᱲᱦᱳ, ᱟᱵᱚᱣᱟᱜ ᱱᱚᱣᱟ ᱮᱥᱯᱤᱴᱤ ᱮᱠᱴ ᱱᱤᱛ ᱦᱚᱸ ᱯᱟᱨᱪᱟ ᱨᱮ ᱢᱮᱱᱟᱜᱼᱟ, ᱯᱟᱨᱪᱟ ᱠᱟᱫᱟ ᱦᱳ? ᱯᱟᱨᱪᱟ, ᱯᱟᱨᱪᱟ ᱦᱳ᱾ ᱦᱮᱸ᱾ ᱱᱤᱛ ᱦᱚᱸ ᱚᱱᱟ ᱯᱟᱨᱪᱟ ᱢᱮᱱᱟᱜᱼᱟ, ᱮᱥᱯᱤᱴᱤ ᱮᱠᱴ᱾ ᱡᱟᱦᱟᱸ ᱢᱚᱫᱽᱫᱷᱮ ᱨᱮ ᱛᱤᱱᱟᱹᱜ ᱠᱟᱱ ᱪᱚ? ᱚᱸᱰᱮ ᱡᱩᱛᱟ ᱯᱮᱥᱮ ᱢᱚᱡᱽ ᱛᱮ ᱚᱸᱰᱮ᱾ ᱚᱱᱟᱛᱮ ᱤᱧ ᱟᱵᱚᱨᱮᱱ ᱚᱧᱪᱚᱞ ᱯᱚᱫᱟᱫᱷᱤᱠᱟᱨᱤᱧ ᱥᱟᱨᱦᱟᱣᱮᱭᱟ, ᱭᱟ ᱵᱟᱵᱩᱧ ᱥᱟᱨᱦᱟᱣᱮᱭᱟ᱾ ᱱᱩᱠᱤᱱ ᱠᱤᱱ ᱢᱮᱱᱫᱟ ᱚᱠᱟ ᱞᱮᱠᱟ ᱯᱮ ᱥᱩᱞᱩᱠᱚᱜᱼᱟ, ᱚᱠᱟ ᱞᱮᱠᱟ ᱥᱟᱱᱛᱤ, ᱟᱫᱚ ᱟᱵᱚ ᱫᱚ ᱪᱮᱫ? ᱟᱨ ᱱᱚᱣᱟ ᱯᱩᱡᱟᱹ ᱯᱟᱴ ᱫᱚ ᱚᱱᱟ ᱫᱚ ᱢᱤᱫᱴᱮᱱ ᱜᱚ ᱵᱷᱟᱹᱨᱤ ᱠᱟᱱᱟ, ᱯᱟᱥᱮ ᱥᱩᱠᱨᱤ ᱯᱩᱡᱟᱹᱢ ᱪᱤᱠᱟ ᱫᱟᱲᱮᱭᱟᱜᱼᱟ? ᱦᱟᱢᱟᱨᱟ ᱢᱟᱱ ᱟᱨ ᱥᱟᱢᱟᱱ ᱪᱮᱫ ᱞᱮᱠᱟ? ᱯᱟᱥᱮ ᱵᱷᱮᱲᱟᱭ ᱯᱩᱡᱟᱹ ᱨᱮ, ᱯᱟᱥᱮ ᱢᱩᱨᱜᱟᱹᱭ ᱯᱩᱡᱟᱹ ᱨᱮ, ᱯᱩᱡᱟᱹ ᱯᱟᱴ ᱫᱚ ᱢᱤᱫᱴᱮᱱ ᱜᱚ ᱵᱷᱟᱹᱨᱤᱭᱟᱹ ᱠᱟᱱᱟ᱾ ᱤᱧ ᱮᱢᱮᱞᱮᱧ ᱞᱟᱹᱲᱦᱟᱹᱭ ᱠᱟᱱᱟ, हम एक पठा दे देंगे, एक सुअर पूजा कर देंगे, ताकि हम जीत जाए, ताकि एमएलए हम बन जाए। ᱪᱮᱫ ᱞᱮᱠᱟ ᱦᱳ? ᱟᱫᱚ ᱵᱟᱠᱚ ᱢᱮᱱ ᱠᱟᱫᱟ, ᱚᱱᱟ ᱟᱞᱚᱢ ᱚᱱᱠᱟᱭᱟ, ᱟᱞᱚᱢ ᱚᱱᱠᱟᱭᱟ, ᱟᱞᱚᱢ ᱚᱱᱠᱟᱭᱟ᱾ ᱟᱯ ᱜᱟᱯᱟ ᱢᱮ ᱠᱭᱟ ᱦᱮ? मंदिर में एक ठो ऐसा होता है, हमको एमएलए लाने वाला है, मंदिर जा करके हम लोग चढ़ाएंगे, हाँ, हम, ताकि एमएलए खड़ा हो गए, ताकि हमको ज्यादा से ज्यादा वोट सब जीत जाए, एमएलए बने, पठा चढ़ाएंगे या सुअर चढ़ाएंगे। ये तो हमारे दिल का बात है ना, हमारे मन का बात है क्या? हाँ। लेकिन हमको नहीं, ᱥᱤᱢ ᱚᱱᱟ ᱞᱮᱠᱟᱛᱮ ᱟᱵᱚ ᱫᱚ ᱱᱚᱣᱟ ᱟᱵᱚᱣᱟᱜ ᱡᱤᱱᱤᱥ ᱠᱟᱱᱟ, ᱵᱟᱭ ᱠᱟᱱᱟ᱾ ᱟᱫᱚ ᱱᱚᱣᱟ ᱤᱧ ᱫᱚ ᱱᱚᱣᱟᱧ ᱤᱭᱟᱹ ᱫᱟ, ᱡᱮᱭᱥᱮ ᱱᱚᱣᱟ ᱟᱵᱚᱣᱟᱜ ᱡᱟᱢᱤᱱ ᱪᱮᱛᱟᱱ ᱨᱮ 107 ᱞᱟᱹᱜᱩᱭᱮᱱᱟ, ᱱᱚᱣᱟ हमको अच्छा नहीं लगता है। ये तो जमीन मेरा है और हम लोग प्रति में 107 बनाया ही ठीक हमको नहीं लगता है सर। देखिए, इसमें कोई घबराने की आवश्यकता नहीं है। पुलिस का या प्रशासन का शुद्ध रूप से यही रहता है कि दोनों पक्ष, ये जो भी, चाहे हिंदू हो, मुसलमान हो, हमारे पहरिया भाई लोग, जो भी धर्म को मानने वाले हैं, संविधान में सब लोग को एक ही शक्ति दी गई, अपनी अपनी आस्था के मुताबिक अपनी भावनाओं को पालन करना, उसका अपने पूजा पद्धति को करना। ये चूंकि विवाद जो अस्थायी रूप से जो झोपड़ी बनाते उसके लेकर के हुआ था, शुरू में हुआ था, तो पुलिस का बेसिक काम यही है कि दोनों पक्ष को बंधित करना। सर, आप इसको रोक सकते कि नहीं सर? अब वो खत्म हो गया ना, ये तो कोई हम लोग तो अनपढ़ है, नहीं जानते हैं, डरने वाला। 107 कुछ नहीं, 107 में क्या होता है? क्या जानते हैं? सुन। 107 या 6 हम लोग नहीं जानते। आप 307 जानते हैं? नहीं, नहीं, प्रधान जी, अरे, नहीं, नहीं, 307, आप 307, 302 से नहीं डरते हैं, 107 से डरिएगा। एक पूरा बात सुन लीजिए, ये 107 में कुछ नहीं होता है। ये एसडीओ कोर्ट में दोनों पक्ष जाते हैं, वो आपस में एक बॉन्ड करते हैं कि हम लोग के बीच जो भी विवाद है वो अपने स्तर से सुन रहेगा, आपस में जो विवाद है उसमें हम आगे कोई हिंसक कार्रवाई नहीं करें। बस यही है, 107 में कोई केस नहीं है सर। आप तो पूरा केस मुकदमा जानते हैं। ये 107, ये जमीनी मालिकाना का कोई आधार नहीं होता है। 144 तो नहीं है ना सर? 107 है तो वो केवल बॉन्ड है कि दोनों पक्ष आपस में झगड़ा न करें, बस। इससे कोई मालिकाना हक, जमीन का मालिकाना हक का कोई डिसाइड इससे नहीं होता। इससे ये आपको निश्चित नहीं करेगा कि कौन, किसका जमीन है, किसका नहीं जमीन। इसके लिए मालिक यहाँ सीओ साहब बैठे हुए हैं। तो इसमें और मेरी एक इल्तिजा है, आप लोग से गुजारिश ये है, कि ये दोनों समुदाय के लोग का आस्था का स्थल है, हर कोई लोग यहाँ के करते हैं, तो इस ढंग से हो कि दोनों की भावना बनी रहे और भारत का जो न्यायिक प्रक्रिया है उसके तहत आप लोग हर वर्ग को उसका अधिकार दें कि अपना वो आकर के पूजा पाठ कर सके, शांतिपूर्ण ढंग से कर सके। जैसा होगा मेला का जो पॉइंट है वो आपके व्यक्तिगत, ये सामूहिक चीज है, उस पर हम लोग को कोई टीका टिप्पणी नहीं, न उस पर हमको कोई आपको प्रेशर दे रहे हैं, न कोई हमको कुछ कहेंगे कि आप कराइए ना कराइए। पूजा पद्धति दोनों समुदाय के लोग अभी से जो भी, आज ये पहली बार नहीं है, पहले भी हुआ है। इसमें हम यही कहेंगे रिक्वेस्ट इसके बाद कि जो भी पहले हैं, जो भी चीजें वो हम लोग इस जो 5 तारीख के बाद का है, फिर एक हम लोग बैठ सकते हैं, सारी चीजें हम लोग साथ। ये उसको लिखित भी बता दिया कुछ। नहीं, इन लोग का कहना है सर कि जो हाँ, धीरे धीरे बढ़ाएगा, फिर मजार बनाएगा, फिर मस्जिद बना देगा। जो निर्माण हो रहा था वो जो ना कोई रैयती पे कर रहा था, तो उनके ऊपर, हाँ। वो तो ऑलरेडी तो लिखवा के सुन लिया। आपका ये जो बताया प्रधान, नहीं, इसका ट्रांसलेट आपको कर रहा है, एक तो सुनिए। हाँ, ठीक है। वो कोई रैयती जगह पे कर रहा था, तो उनके ऊपर मतलब कोई केस उस ऐसे करके बोल रहा है, हुआ है। तो वो वहाँ पर केस हो गया वहाँ तक। इसके बाद बोला कि यहाँ पर जो केस कब हुआ? पता नहीं, तो ये लोग बोल पाएगा। अच्छा। दिखा देंगे प्रूफ। 107 हुआ है ना? 126। 107 केस है, 107। दोनों पक्ष पर हुआ। आपका रिपोर्ट है। हिंदू पक्ष और आप ही का है सर। वो तो 107 भैया, केस थोड़ी है। इसी के चलते तो ऐसा। सबूत है ये ना? ये 107 होता है, किसी से पूछ लीजिए। 107 इसलिए किया जाता है, दोनों पक्ष पर हुआ है 107, कि दोनों पक्ष आपस में झगड़ा न करें। केस थोड़ी हुआ। वो कहाँ का है? हाँ। अच्छा, आप हिंदी में समझा दीजिए, जैसे जी, जी, बता रहे हैं। इसके बाद ये लोग का कहना है कि जो धीरे धीरे ये लोग निर्माण कर बढ़ा रहा है, और जहाँ ये मस्जिद हो रहा है वहाँ पर एक छोटा सा पत्थर था, इन लोग का जो कहना है कि छोटा सा पत्थर था, धीरे धीरे उन लोग मस्जिद बना रहा है। अलग अलग पूजे। इन लोग का मेला है, विरोध कर रहा है। ᱠᱩᱞᱤ ᱜᱮ ᱛᱟᱦᱮᱱᱟ, ᱚᱱᱟ ᱚᱠᱟ ᱫᱚ ᱚᱸᱰᱮ ᱚᱱᱟ ᱯᱩᱡᱟᱹ ᱥᱛᱷᱟᱱ ᱨᱮᱫᱚ ᱡᱚᱛᱚ ᱦᱚᱲ ᱠᱚ ᱯᱩᱡᱟᱹ ᱫᱟᱲᱮᱭᱟᱜᱼᱟ, ᱢᱤᱫ ᱦᱚᱲ ᱦᱚᱸ ᱢᱟᱱᱟ ᱵᱟᱹᱱᱩᱜᱼᱟ, ᱡᱚᱛᱚ ᱡᱟᱹᱛᱤ ᱨᱮᱱ ᱜᱮ᱾ ᱟᱨ ᱟᱯᱱᱟ ᱟᱯᱱᱤ ᱱᱤᱡᱮ ᱯᱟᱨᱟᱢᱯᱚᱨᱤᱠ ᱪᱮᱫ ᱞᱮᱠᱟ ᱵᱮᱵᱚᱥᱛᱷᱟ, ᱪᱮᱫ ᱞᱮᱠᱟᱛᱮ ᱯᱩᱡᱟᱹ ᱯᱟᱴ ᱵᱚᱱ ᱤᱭᱟᱹ ᱠᱟᱫᱟ, ᱚᱱᱠᱟ ᱞᱮᱠᱟ ᱜᱮ ᱯᱩᱡᱟᱹᱭ ᱯᱮ᱾ ᱟᱢ ᱟᱢᱟᱜ ᱱᱤᱭᱚᱢ ᱞᱮᱠᱟᱛᱮ ᱪᱮᱫ ᱞᱮᱠᱟᱢ ᱯᱩᱡᱟᱹ ᱯᱟᱴ ᱫᱟᱲᱮᱭᱟᱜᱼᱟ, ᱚᱱᱟ ᱞᱮᱠᱟ ᱜᱮ ᱯᱩᱡᱟᱹᱭ ᱛᱟᱵᱚᱱ ᱯᱮ, ᱟᱯᱱᱟ ᱟᱯᱱᱤ ᱱᱤᱭᱚᱢ᱾ ᱭᱟ ᱦᱤᱱᱫᱩ ᱦᱚᱸᱭ ᱦᱮᱡ ᱦᱚᱪᱚᱜᱮ ᱪᱮᱫ ᱞᱮᱠᱟ ᱟᱭᱟᱜ ᱯᱩᱡᱟᱹ ᱯᱟᱴ, ᱭᱟ ᱢᱩᱥᱞᱤᱢ ᱦᱚᱸᱭ ᱦᱮᱡ ᱦᱚᱪᱚᱜᱮ, ᱟᱹᱫᱤᱵᱟᱹᱥᱤ, ᱯᱟᱹᱲᱤᱭᱟ, ᱡᱚ ᱵᱷᱤ ᱡᱟᱹᱛᱤ ᱠᱮ ᱦᱮᱸ, ᱟᱯᱱᱟ ᱢᱚᱱ ᱞᱮᱠᱟ ᱯᱩᱡᱟᱹᱭ ᱯᱮ᱾ ᱱᱚᱣᱟ ᱫᱚ ᱚᱱᱠᱟ ᱜᱮ ᱦᱮᱡ ᱪᱟᱞᱟᱣ ᱠᱟᱱᱟ ᱞᱟᱦᱟ ᱠᱷᱚᱡ ᱜᱮ᱾ चाबी बंद गया, चाबी बंद गया, चाबी अभी बंद। ᱟᱨ ᱱᱤᱛᱚᱜ ᱠᱚ ᱵᱚᱱᱫᱚᱭᱮᱫᱟ, ᱟᱠᱚᱣᱟᱜ ᱨᱤᱛᱤ ᱨᱮᱣᱟᱡᱽ ᱞᱮᱠᱟ ᱠᱚ ᱪᱟᱞᱟᱜ ᱠᱟᱱᱟ, ᱵᱚᱞᱮ ᱟᱵᱚ ᱠᱚ ᱢᱟᱱᱟᱭᱮᱫ ᱵᱚᱱᱟ᱾ ᱱᱚᱣᱟ ᱢᱟ ᱜᱟᱞᱟᱛ ᱠᱚ ᱠᱟᱹᱢᱤᱭᱮᱫᱟ ᱛᱚ᱾ ᱟᱫᱚ ᱚᱱᱟᱛᱮᱧ ᱢᱮᱱᱫᱟ, ᱡᱚᱛᱚ ᱦᱚᱲ ᱟᱵᱚᱣᱟᱜ ᱫᱚ ᱟᱯᱟᱱ ᱟᱹᱯᱤᱱ ᱞᱮᱠᱟ ᱜᱮ ᱯᱩᱡᱟᱹᱭ ᱛᱟᱵᱚᱱ ᱯᱮ, ᱱᱚᱣᱟ ᱫᱚ ᱮᱠᱫᱚᱢ ᱤᱭᱟᱹ ᱜᱮᱭᱟ᱾ ᱟᱨ ᱪᱟᱹᱵᱤ ᱵᱟᱝ ᱛᱟᱦᱮᱱᱟ, ᱪᱟᱹᱵᱤ ᱫᱚ ᱢᱩᱥᱞᱟᱹ ᱚᱸᱰᱮ ᱵᱟᱠᱚ ᱛᱟᱦᱮᱱᱟ, ᱱᱚᱸᱰᱮ ᱫᱚ᱾ ᱟᱨ ᱚᱱᱮ ᱠᱚ ᱚᱲᱟᱜ ᱟᱠᱟᱫᱟ, ᱚᱱᱟ ᱚᱲᱟᱜ ᱦᱚᱸᱠᱚ ᱚᱪᱚᱜᱟ ᱛᱤᱦᱤᱧ ᱵᱷᱤᱛᱨᱤ ᱨᱮᱜᱮ᱾ ᱦᱮᱸ, ᱱᱤᱛᱚᱜ ᱢᱟ ᱛᱤᱱᱟᱹᱜ ᱵᱳᱨᱰ ᱛᱮᱢᱟ ᱱᱩᱠᱩ ᱢᱟ ᱩᱛᱟᱹᱨ ᱜᱮ ᱵᱟᱵᱚᱱ ᱩᱛᱟᱹᱨ ᱦᱚᱪᱚ ᱠᱚᱣᱟ᱾ ᱩᱱᱠᱩ ᱵᱳᱨᱰ ᱵᱚ ᱚᱞᱟ, ᱵᱳᱨᱰ ᱱᱟᱢᱟ ᱚᱞ ᱠᱟᱛᱮ ᱜᱮᱵᱚ ᱩᱛᱟᱹᱨ ᱦᱚᱪᱚ ᱠᱚᱣᱟ ᱱᱩᱠᱩ ᱥᱟᱦᱮᱵ ᱠᱚᱫᱚ᱾ ᱱᱚᱰᱮ ᱡᱟᱦᱟᱱᱟᱜ ᱜᱮ ᱚᱞᱚᱜᱚᱜᱼᱟ, ᱱᱚᱣᱟ ᱫᱚ SDO ᱥᱟᱦᱮᱵ ᱱᱩᱠᱩ ᱦᱚᱸ ᱨᱤᱯᱳᱨᱴ ᱠᱚ ᱮᱢᱟᱣᱟᱭᱟ᱾ ᱛᱚ ᱚᱱᱟ ᱠᱚᱫᱚ ᱞᱟᱹᱞᱟᱹᱭ ᱨᱮᱭᱟᱜ ᱵᱟᱝ ᱠᱟᱱᱟ᱾ ᱠᱚᱨᱢᱚᱪᱟᱨᱤ ᱥᱟᱦᱮᱵ ᱢᱮᱱᱟᱜ ᱜᱮᱭᱟ, ᱱᱩᱭᱮ ᱚᱞᱟ, ᱫᱮᱱᱮ ᱵᱟᱱᱟᱨ ᱵᱚᱱ ᱥᱟᱹᱦᱤᱭᱟ᱾ ᱢᱤᱫᱴᱮᱱ ᱢᱟᱱᱮ ᱚᱱ ᱯᱮᱯᱟᱨ ᱜᱮ ᱢᱮᱱᱟᱜ ᱥᱮ ᱪᱮᱫ ᱨᱤᱯᱳᱨᱴ, ᱱᱩᱠᱩ ᱛᱚ SDO ᱥᱟᱦᱮᱵ ᱨᱤᱯᱳᱨᱴ ᱠᱚ ᱮᱢᱟᱣᱟᱭᱟ ᱡᱤ, ᱱᱚᱣᱟ ᱱᱚᱣᱟ ᱤᱭᱟᱹ ᱦᱩᱭᱱᱟ, ᱚᱱᱟ ᱠᱚᱫᱚ ᱚᱞᱚᱜᱚᱜ ᱜᱮᱭᱟ᱾